ᱡᱷᱟᱲᱠᱷᱚᱸᱰ ᱮᱢ ᱥᱮᱱ ᱟᱠᱟᱱᱟ? ᱚᱠᱚᱭ ᱤᱧ? ᱦᱳᱭ᱾ ᱪᱟᱞᱟᱣ ᱵᱩᱰᱷᱤ ᱠᱟᱱᱟᱹᱧ᱾ ᱪᱟᱞᱟᱣ ᱵᱩᱰᱷᱤ ᱠᱟᱱᱟᱢ? ᱱᱚᱣᱟ ᱫᱚ ᱠᱟᱱᱟ 5 ᱴᱟᱠᱟ ᱦᱟᱸᱜ᱾ ᱫᱮᱠᱷᱤ, ᱱᱚᱝᱠᱟ ᱧᱮᱞᱚᱜᱼᱟ ᱯᱩᱭᱥᱟᱹ ᱱᱮᱯᱟᱞ ᱨᱮᱭᱟᱜ᱾ ᱤᱧ ᱦᱚᱸ ᱱᱚᱝᱠᱟ ᱛᱮᱜᱮᱧ ᱮᱢᱟᱢ ᱠᱟᱱᱟ᱾ ᱡᱚᱢ ᱢᱮ ᱮᱠᱫᱚᱢ, ᱟᱨ ᱵᱮᱥ ᱛᱮ ᱛᱟᱦᱮᱱ ᱢᱮ᱾ ᱱᱚᱰᱮᱱᱟᱜ ᱚᱲᱟᱜ ᱫᱚ ᱠᱟᱹᱡ ᱵᱷᱮᱜᱟᱨ ᱜᱮᱭᱟ, ᱟᱵᱚ ᱥᱮᱱ ᱢᱟ ᱱᱚᱝᱠᱟ ᱚᱲᱟᱜ ᱵᱟᱭ ᱛᱟᱦᱮᱱᱟ᱾ ᱡᱚᱦᱟᱨ ᱜᱮ ᱥᱟᱱᱟᱢ ᱵᱚᱭᱦᱟ ᱟᱨ ᱢᱤᱥᱤ, ᱫᱟᱫᱟ ᱟᱨ ᱦᱤᱞᱤ ᱠᱚ᱾ ᱱᱤᱛᱚᱜ ᱚᱠᱛᱚ ᱞᱟᱹᱭ ᱞᱮᱠᱷᱟᱱ, ᱤᱱᱰᱤᱭᱟ ᱨᱮᱭᱟᱜ ᱴᱟᱭᱤᱢ ᱦᱩᱭᱩᱜ ᱠᱟᱱᱟ 4:50 ᱦᱟᱸᱜ, ᱟᱨ ᱵᱟᱵᱟ, ᱱᱚᱰᱮᱱᱟᱜ ᱴᱟᱭᱤᱢ ᱛᱤᱱᱟᱹᱜ ᱦᱩᱭᱩᱜ ᱠᱟᱱᱟ ᱦᱟᱸᱜ? ᱱᱚᱸᱰᱮ ᱫᱚ 5:05 ᱦᱩᱭᱱᱟ᱾ 5:05 ᱦᱩᱭᱱᱟ, ᱢᱤᱱᱥ 15 ᱢᱤᱱᱤᱴ ᱨᱮᱭᱟᱜ ᱰᱤᱯᱷᱟᱨᱮᱱᱴ ᱢᱮᱱᱟᱜᱼᱟ ᱦᱟᱸᱜ᱾ ᱦᱮᱸ᱾ ᱦᱳᱭ, ᱟᱨ ᱛᱤᱠᱤᱱ ᱵᱮᱲᱟ ᱫᱚ ᱨᱮᱥᱴ ᱦᱩᱭᱩᱜ ᱠᱟᱱ ᱛᱟᱦᱮᱱᱟ, ᱟᱨ ᱠᱤᱪᱷᱩ ᱜᱟᱱ ᱡᱟᱦᱟᱸ ᱵᱷᱤᱰᱤᱭᱳ ᱠᱚ ᱵᱟᱹᱠᱤ ᱛᱟᱦᱮᱸ ᱠᱟᱱᱟ, ᱚᱱᱟ ᱠᱚ ᱮᱰᱤᱴᱤᱝ ᱵᱟᱲᱟ ᱦᱩᱭᱩᱜ ᱠᱟᱱ ᱛᱟᱦᱮᱱᱟ᱾ ᱟᱨ ᱱᱤᱛᱚᱜ ᱜᱟᱛᱮ ᱛᱟᱹᱞᱤᱧ ᱞᱤᱧ ᱪᱟᱞᱟᱜ ᱠᱟᱱᱟ ᱦᱟᱸᱜ ᱱᱚᱛᱮ ᱦᱟᱸᱜ, ᱤᱭᱟᱹ ᱦᱟᱸᱜ, ᱟᱫᱚ ᱟᱹᱛᱩ ᱫᱟᱬᱟᱱ ᱦᱟᱸᱜ᱾ ᱯᱷᱟᱛᱮ ᱴᱚᱞᱟ᱾ ᱯᱷᱟᱛᱮ ᱴᱚᱞᱟ᱾ ᱯᱷᱟᱛᱮ ᱴᱚᱞᱟ᱾ ᱢᱟᱱᱮ ᱱᱚᱰᱮᱱᱟᱜ ᱟᱹᱛᱩ ᱧᱩᱛᱩᱢ ᱦᱚᱸ ᱠᱟᱹᱡ ᱟᱹᱡᱤᱵ ᱜᱮ ᱵᱩᱡᱷᱟᱹᱜ ᱠᱟᱱᱟ, ᱪᱤᱠᱟᱹᱛᱮ ᱟᱞᱮ ᱚᱱᱛᱮ ᱢᱟ ᱱᱚᱝᱠᱟ ᱧᱩᱛᱩᱢ ᱵᱟᱭ ᱛᱟᱦᱮᱱᱟ ᱦᱟᱸᱜ᱾ ᱦᱳᱭ, ᱯᱷᱟᱛᱮ ᱴᱚᱞᱟ ᱫᱚ ᱪᱮᱫᱟᱜ ᱠᱚ ᱧᱩᱛᱩᱢ ᱠᱮᱜᱼᱟ? ᱯᱷᱟᱛᱮ ᱧᱩᱛᱩᱢᱟᱱ ᱦᱚᱲᱮ ᱛᱟᱦᱮᱸ ᱠᱟᱱᱟ ᱚᱸᱰᱮ ᱫᱚ᱾ ᱟᱪᱪᱷᱟ᱾ ᱩᱱᱤ ᱫᱚ ᱠᱤᱥᱟᱹᱬ ᱦᱚᱲᱮ ᱛᱟᱦᱮᱸ ᱠᱟᱱᱟ᱾ ᱟᱪᱪᱷᱟ᱾ ᱟᱨ ᱡᱟᱭᱜᱟ ᱠᱚ ᱰᱷᱮᱨ ᱜᱮ ᱛᱟᱦᱮᱸ ᱠᱟᱱ ᱛᱟᱭᱟ᱾ ᱦᱮᱸ, ᱦᱮᱸ᱾ ᱟᱨ ᱚᱱᱟᱛᱮ ᱯᱷᱟᱛᱮ ᱴᱚᱞᱟ ᱚᱱᱟ ᱫᱚ ᱧᱩᱛᱩᱢ ᱮᱱᱟ᱾ ᱩᱱᱤᱭᱟᱜ ᱧᱩᱛᱩᱢ, ᱩᱱᱤ ᱦᱚᱲᱟᱜ ᱧᱩᱛᱩᱢ ᱛᱮᱜᱮ ᱚᱱᱟ ᱟᱹᱛᱩ ᱫᱚ ᱛᱟᱦᱮᱸᱭᱮᱱᱟ᱾ ᱟᱪᱪᱷᱟ, ᱟᱵᱚ ᱥᱟᱱᱛᱟᱲ ᱢᱟ ᱵᱟᱲᱟᱭ ᱜᱮᱭᱟᱵᱚᱱ ᱠᱤ ᱡᱟᱦᱟᱱ ᱟᱹᱛᱩ ᱨᱮ ᱡᱟᱹᱥᱛᱤ ᱡᱩᱫᱤ ᱯᱷᱮᱢᱟᱥ ᱜᱮᱭᱟ, ᱛᱚ ᱯᱷᱤᱨ ᱚᱱᱟ ᱧᱩᱛᱩᱢ ᱜᱮᱵᱚᱱ ᱫᱚᱦᱚᱭᱟ᱾ ᱛᱚ ᱱᱚᱰᱮ ᱦᱚᱸ ᱚᱱᱠᱟ ᱜᱮ, ᱩᱱᱤ ᱟᱹᱰᱤ ᱠᱤᱥᱟᱹᱬᱮ ᱛᱟᱦᱮᱸ ᱠᱟᱱ ᱛᱟᱦᱮᱱᱟ, ᱛᱚ ᱚᱱᱟ ᱠᱷᱟᱹᱛᱤᱨ ᱜᱮ ᱱᱚᱰᱮᱱᱟᱜ ᱧᱩᱛᱩᱢ ᱦᱚᱸ ᱯᱷᱟᱛᱮ ᱴᱚᱞᱟᱭᱮᱱᱟ᱾ ᱵᱟᱱᱟ ᱫᱟᱲᱟᱝ, ᱵᱟᱱᱟ ᱠᱚ ᱛᱟᱦᱮᱸ ᱠᱟᱱᱟ᱾ ᱟᱪᱪᱷᱟ᱾ ᱵᱟᱱᱟ ᱛᱟᱹᱨᱩᱵ ᱠᱚ ᱛᱟᱦᱮᱸ ᱠᱟᱱᱟ, ᱠᱩᱞ ᱠᱚᱠᱚ ᱛᱟᱦᱮᱸ ᱠᱟᱱᱟ, ᱟᱨ ᱚᱱᱟᱛᱮ ᱱᱚᱰᱮ ᱫᱚ ᱵᱟᱱᱟ ᱫᱟᱲᱟᱝ᱾ ᱟᱪᱪᱷᱟ, ᱱᱚᱰᱮ ᱫᱚ ᱦᱟᱸᱜ᱾ ᱦᱮᱸ, ᱱᱚᱰᱮ ᱫᱚ᱾ ᱚᱱᱟ ᱵᱟᱱᱟ ᱫᱟᱲᱟᱝ ᱟᱹᱛᱩ ᱫᱚ ᱦᱟᱸᱜ᱾ ᱟᱨᱦᱚᱸ ᱪᱮᱫ ᱟᱹᱛᱩ ᱠᱚ ᱛᱟᱦᱮᱸ ᱠᱟᱱ ᱛᱟᱦᱮᱱᱟ? ᱚᱱᱠᱟ ᱜᱮ ᱥᱳᱱᱟᱦᱟᱨᱟ᱾ ᱦᱮᱸ᱾ ᱥᱳᱱᱟᱦᱟᱨ ᱠᱚ ᱛᱟᱦᱮᱸ ᱠᱟᱱᱟ, ᱥᱳᱱᱟ ᱢᱟᱞᱟ ᱢᱩᱫᱟᱹᱢ ᱵᱮᱱᱟᱣ ᱠᱚᱠᱚ ᱛᱟᱦᱮᱸ ᱠᱟᱱᱟ᱾ ᱟᱪᱪᱷᱟ᱾ ᱟᱨ ᱚᱱᱟᱛᱮ ᱚᱸᱰᱮ ᱫᱚ ᱥᱳᱱᱟᱦᱟᱨᱟ᱾ ᱟᱪᱪᱷᱟ᱾ ᱟᱨ ᱤᱱᱟᱹ ᱠᱷᱚᱡ ᱤᱱᱟᱹ ᱥᱩᱨ ᱨᱮᱜᱮ ᱢᱮᱱᱟᱜᱼᱟ, ᱱᱟᱥᱮᱭᱟᱜ ᱪᱮᱛᱟᱱ ᱧᱚᱜ᱾ ᱦᱮᱸ᱾ ᱚᱸᱰᱮ ᱫᱚ ᱢᱟᱨᱟᱲ ᱜᱷᱩᱴᱩ᱾ ᱦᱮᱸ᱾ ᱟᱨ ᱚᱸᱰᱮ ᱫᱚ ᱢᱟᱨᱟᱲ ᱫᱟᱨᱮ ᱛᱟᱦᱮᱸ ᱠᱟᱱᱟ᱾ ᱟᱪᱪᱷᱟ᱾ ᱟᱨ ᱢᱟᱨᱟᱲ ᱫᱟᱨᱮ ᱛᱟᱦᱮᱸ ᱠᱟᱱᱛᱮ ᱚᱸᱰᱮᱱᱟᱜ ᱧᱩᱛᱩᱢ ᱫᱚ ᱢᱟᱨᱟᱲ ᱜᱷᱩᱴᱩ ᱜᱮ ᱛᱟᱦᱮᱸᱭᱮᱱᱟ᱾ ᱛᱟᱦᱮᱸᱭᱮᱱᱟ᱾ ᱟᱪᱪᱷᱟ, ᱟᱪᱪᱷᱟ᱾ ᱚᱱᱠᱟ ᱜᱮ ᱱᱚᱰᱮ ᱫᱚ ᱮᱴᱟᱜ ᱟᱹᱛᱩ ᱠᱚᱦᱚᱸ, ᱚᱸᱰᱮ ᱪᱮᱫ ᱢᱮᱱᱟᱜᱼᱟ, ᱚᱱᱟ ᱞᱮᱠᱟ ᱜᱮ ᱧᱩᱛᱩᱢ᱾ ᱡᱟᱹᱱᱩᱢ ᱠᱚ ᱢᱮᱱᱟᱜ ᱠᱷᱟᱡ ᱡᱟᱹᱱᱩᱢ ᱜᱷᱩᱴᱩ᱾ ᱟᱪᱪᱷᱟ, ᱟᱪᱪᱷᱟ᱾ ᱵᱤᱨ ᱠᱚ ᱢᱮᱱᱟᱜ ᱠᱷᱟᱡ ᱫᱚ ᱵᱤᱨ ᱴᱚᱞᱟ᱾ ᱦᱳᱭ, ᱦᱳᱭ, ᱦᱳᱭ᱾ ᱚᱱᱠᱟ ᱜᱮ ᱧᱩᱛᱩᱢ ᱫᱚ᱾ ᱦᱳᱭ᱾ ᱟᱞᱮ ᱚᱸᱰᱮ ᱦᱚᱸ ᱚᱱᱠᱟ ᱜᱮ, ᱡᱮᱢᱚᱱ ᱦᱟᱸᱜ ᱟᱞᱮᱭᱟᱜ ᱰᱮᱨᱟᱰᱤᱦᱤ ᱴᱚᱞᱟ ᱞᱮ ᱞᱟᱹᱭᱟ ᱦᱟᱸᱜ᱾ ᱛᱚ ᱚᱸᱰᱮ ᱫᱚ ᱦᱟᱸᱰᱮ ᱱᱟᱰᱮ ᱦᱚᱲ ᱠᱚ ᱦᱮᱡ ᱠᱟᱛᱮ ᱞᱮ ᱡᱟᱨᱣᱟ ᱟᱠᱟᱱ ᱛᱟᱦᱮᱱᱟ, ᱚᱱᱟ ᱛᱮᱜᱮ ᱰᱮᱨᱟᱰᱤᱦᱤ ᱟᱠᱟᱫ ᱞᱮ ᱦᱟᱸᱜ᱾ ᱚᱱᱠᱟ ᱜᱮ᱾ ᱛᱚ ᱯᱷᱤᱨ ᱞᱟᱦᱟ ᱟᱹᱛᱩ ᱠᱟᱹᱡ ᱵᱚᱱ ᱫᱟᱬᱟ ᱞᱮᱜᱮ, ᱱᱚᱛᱮᱱᱟᱜ ᱫᱤᱥᱚᱢ ᱪᱮᱫ ᱞᱮᱠᱟ ᱢᱮᱱᱟᱜᱼᱟ ᱦᱟᱸᱜ᱾ ᱟᱨ ᱱᱚᱣᱟ ᱚᱲᱟᱜ ᱨᱮᱭᱟᱜ ᱴᱩᱨ ᱤᱧ ᱫᱮᱠᱷᱟᱣ ᱟᱯᱮᱭᱟ, ᱡᱮ ᱠᱤ ᱱᱚᱣᱟ ᱡᱟᱦᱟᱸ ᱚᱲᱟᱜ ᱯᱮ ᱧᱮᱞ ᱥᱮ, ᱱᱚᱣᱟ ᱪᱮᱫ ᱞᱮᱠᱟ ᱵᱮᱱᱟᱣ ᱠᱟᱱᱟ, ᱚᱱᱟ ᱫᱚ ᱜᱟᱯᱟ ᱦᱟᱸᱜ ᱵᱮᱱᱟᱣ ᱦᱩᱭᱩᱜᱼᱟ᱾ ᱱᱚᱣᱟ ᱚᱲᱟᱜ ᱡᱟᱦᱟᱸ ᱯᱮ ᱧᱮᱞ ᱥᱮ, ᱱᱚᱣᱟ ᱫᱚ ᱦᱟᱥᱟ ᱛᱮᱫᱚ ᱵᱟᱭ ᱵᱮᱱᱟᱣ ᱠᱟᱱᱟ ᱦᱟᱸᱜ, ᱠᱟᱹᱡ ᱵᱷᱮᱜᱟᱨ ᱛᱮ ᱵᱮᱱᱟᱣ ᱠᱟᱱᱟ, ᱡᱮ ᱠᱤ ᱦᱟᱸᱜ ᱦᱤᱡᱩᱜ ᱠᱟᱱ ᱴᱟᱭᱤᱢ ᱨᱤᱧ ᱢᱮᱛᱟ ᱯᱮᱭᱟ ᱦᱟᱸᱜ᱾ ᱟᱞᱮ ᱚᱱᱛᱮ ᱫᱚ, ᱱᱚᱛᱮ ᱴᱟᱹᱞᱤ ᱚᱲᱟᱜ ᱢᱮᱱᱟᱜᱼᱟ ᱥᱮ ᱵᱟᱝᱜᱮ? ᱴᱟᱹᱞᱤ ᱫᱚ ᱵᱟᱹᱱᱩᱜᱼᱟ ᱱᱮᱛᱟᱨ ᱫᱚ᱾ ᱴᱟᱹᱞᱤ ᱫᱚ ᱵᱟᱹᱱᱩᱜᱼᱟ? ᱵᱟᱹᱱᱩᱜᱼᱟ᱾ ᱞᱟᱦᱟ ᱛᱟᱦᱮᱸ ᱠᱟᱱᱟ, ᱥᱮᱫᱟᱭ ᱴᱟᱹᱞᱤ ᱛᱟᱦᱮᱸ ᱠᱟᱱᱟ ᱞᱟᱦᱟ ᱫᱚ, ᱟᱨ ᱠᱷᱟᱯᱨᱟ ᱛᱟᱦᱮᱸ ᱠᱟᱱᱟ, ᱟᱨ ᱱᱤᱛᱚᱜ ᱫᱚ ᱚᱱᱟ ᱫᱚ ᱪᱟᱵᱟᱭᱮᱱᱟ᱾ ᱠᱷᱟᱯᱨᱟ ᱦᱚᱸ ᱵᱟᱹᱱᱩᱜ ᱟᱱᱟ? ᱦᱮᱸ, ᱠᱷᱟᱯᱨᱟ ᱦᱚᱸ ᱵᱟᱹᱱᱩᱜᱼᱟ ᱱᱤᱛᱚᱜ ᱫᱚ᱾ ᱛᱚᱵᱮ ᱱᱚᱝᱠᱟ ᱴᱤᱱ ᱜᱮ? ᱦᱮᱸ, ᱴᱤᱱ ᱜᱮ ᱱᱤᱛᱚᱜ ᱫᱚ᱾ ᱴᱤᱱ ᱢᱮᱱᱟᱜᱼᱟ ᱟᱨ ᱵᱩᱥᱩᱵ ᱚᱲᱟᱜ ᱠᱚᱦᱚᱸ ᱢᱤᱫ ᱵᱟᱨ ᱧᱟᱢᱚᱜᱼᱟ᱾ ᱟᱪᱪᱷᱟ, ᱟᱪᱪᱷᱟ᱾ ᱪᱚᱞᱚ, ᱪᱚᱞᱚ ᱛᱟᱦᱞᱮ᱾ ᱛᱤᱱᱟᱹᱜ ᱡᱷᱟᱹᱞ ᱦᱟᱱᱛᱮ ᱟᱹᱛᱩ? ᱡᱟᱦᱟᱸ ᱥᱮᱱ ᱠᱷᱚᱱ ᱥᱩᱵᱤᱫᱷᱟ, ᱚᱠᱟ ᱠᱚᱨᱮ ᱡᱟᱦᱮᱨ ᱠᱚ ᱢᱮᱱᱟᱜ ᱠᱷᱟᱡ, ᱚᱱᱟ ᱠᱚᱦᱚᱸ ᱧᱮᱞ ᱦᱩᱭᱩᱜᱼᱟ᱾ ᱟᱨ ᱱᱚᱣᱟ ᱠᱚᱫᱚ ᱱᱚᱛᱮᱱᱟᱜ ᱵᱟᱹᱫᱽ ᱠᱟᱱᱟ ᱦᱟᱸᱜ, ᱵᱟᱹᱫᱽ ᱵᱟᱹᱭᱦᱟᱹᱲ ᱠᱚ ᱟᱹᱰᱤ ᱥᱮᱬᱟ ᱮᱨᱤᱭᱟ ᱨᱮᱜᱮ ᱢᱮᱱᱟᱜᱼᱟ᱾ ᱟᱨ ᱱᱚᱣᱟᱴᱟᱜ ᱢᱤᱫᱴᱟᱝ ᱥᱟᱱᱛᱟᱲ ᱚᱲᱟᱜ, ᱵᱷᱟᱹᱭ, ᱱᱚᱰᱮ ᱢᱤᱫᱴᱟᱝ ᱥᱟᱱᱛᱟᱲ ᱚᱲᱟᱜ᱾ ᱛᱚ ᱯᱷᱤᱨ ᱯᱷᱟᱛᱮ ᱴᱚᱞᱟ ᱞᱤᱧ ᱥᱮᱴᱮᱨ ᱮᱱᱟ᱾ ᱱᱚᱣᱟᱴᱟᱜ ᱡᱟᱦᱟᱸ ᱟᱹᱛᱩ ᱠᱟᱱᱟ, ᱱᱚᱰᱮ ᱫᱚ ᱮᱠᱷᱮᱱ ᱥᱟᱱᱛᱟᱲ ᱟᱹᱛᱩ ᱠᱟᱱᱟ ᱦᱟᱸᱜ᱾ ᱛᱚ ᱯᱷᱤᱨ ᱱᱩᱭ ᱡᱟᱦᱟᱸ ᱡᱚᱴᱟᱣ ᱢᱮᱱᱟᱭᱟ, ᱩᱱᱠᱩᱣᱟᱜ ᱫᱤᱫᱤ ᱛᱟᱠᱚ ᱚᱲᱟᱜ ᱞᱤᱧ ᱦᱮᱡ ᱟᱠᱟᱱᱟ᱾ ᱛᱚ ᱯᱷᱤᱨ ᱱᱚᱝᱠᱟ ᱢᱚᱲᱟ, ᱢᱚᱲᱟ ᱨᱮᱞᱤᱧ ᱫᱩᱲᱩᱵ ᱟᱠᱟᱱᱟ ᱦᱟᱸᱜ᱾ ᱱᱚᱣᱟ ᱫᱚ ᱢᱚᱲᱟ ᱠᱚ ᱞᱟᱹᱭᱟ᱾ ᱟᱨ ᱱᱚᱛᱮ ᱠᱟᱱᱟ ᱚᱲᱟᱜ ᱦᱟᱸᱜ᱾ ᱚᱱᱟ ᱫᱚ ᱦᱟᱥᱟ ᱚᱲᱟᱜ ᱠᱟᱱᱟ ᱥᱮ ᱚᱱᱟ ᱫᱚ? ᱦᱮᱸ᱾ ᱱᱚᱣᱟᱴᱟᱜ ᱟᱹᱛᱩ ᱫᱚᱠᱚ ᱞᱟᱹᱭᱟ ᱯᱷᱚᱛᱮ ᱴᱚᱞᱟ ᱦᱟᱸᱜ᱾ ᱱᱚᱰᱮ ᱫᱚ ᱡᱚᱛᱚ ᱦᱟᱥᱟ ᱚᱲᱟᱜ ᱜᱮ ᱢᱮᱱᱟᱜᱼᱟ᱾ ᱛᱚ ᱯᱷᱤᱨ ᱦᱮᱡ ᱢᱟ ᱦᱮᱡ ᱦᱩᱭ ᱞᱮᱱ ᱛᱟᱦᱮᱱᱟ, ᱞᱮᱠᱤᱱ ᱟᱹᱞᱤᱧ ᱪᱮᱫ ᱦᱚᱸ ᱵᱟᱹᱞᱤᱧ ᱟᱹᱜᱩ ᱟᱠᱟᱫ ᱛᱟᱦᱮᱱᱟ᱾ ᱢᱤᱱᱥ ᱚᱸᱰᱮ ᱜᱤᱫᱽᱨᱟᱹ ᱢᱮᱱᱟᱭᱟ, ᱛᱚ ᱯᱷᱤᱨ ᱤᱧ ᱢᱚᱱᱮ ᱠᱮᱜᱼᱟ ᱠᱤ ᱡᱟᱦᱟᱱᱟᱜ ᱞᱟᱹᱰᱩ ᱠᱚ ᱦᱟᱛᱟᱣ ᱤᱫᱤ ᱫᱚᱨᱠᱟᱨ᱾ ᱪᱤᱠᱟᱹᱛᱮ ᱟᱹᱞᱤᱧ ᱢᱟ ᱮᱢᱱᱤ ᱜᱮᱞᱤᱧ ᱦᱮᱡ ᱞᱮᱱ ᱛᱟᱦᱮᱱᱟ, ᱤᱧ ᱵᱟᱹᱧ ᱵᱟᱲᱟᱭ ᱛᱟᱦᱮᱱᱟ ᱠᱤ ᱱᱚᱰᱮ ᱞᱤᱧ ᱦᱤᱡᱩᱜ ᱠᱟᱱᱟ ᱱᱩᱠᱩ ᱫᱟᱹᱭ ᱛᱟᱠᱚ ᱚᱲᱟᱜ ᱦᱟᱸᱜ᱾ ᱛᱚ ᱯᱷᱤᱨ ᱱᱤᱛᱚᱜ ᱢᱚᱱᱮ ᱦᱩᱭᱱᱟ ᱠᱤ ᱦᱟᱞᱠᱟ ᱡᱟᱦᱟᱱᱟᱜ ᱜᱮ ᱦᱟᱛᱟᱣ ᱤᱫᱤ ᱛᱚᱨᱟ ᱦᱩᱭᱩᱜᱼᱟ, ᱤᱱᱟᱹ ᱠᱷᱟᱱ ᱫᱚ ᱟᱠᱚ ᱦᱚᱸ ᱴᱷᱤᱠ ᱠᱚ ᱵᱩᱡᱷᱟᱹᱣᱟ ᱥᱮ ᱪᱮᱫ ᱞᱮᱠᱟ? ᱦᱮᱸ᱾ ᱵᱟᱝᱟ ᱯᱮᱲᱟᱭ ᱢᱤᱫᱴᱟᱝ ᱦᱮᱡ ᱞᱮᱱ ᱛᱟᱦᱮᱱᱟ, ᱡᱟᱦᱟᱱᱟᱜ ᱢᱟ ᱡᱟᱦᱟᱱᱟᱜ ᱟᱹᱜᱩ ᱛᱚᱨᱟ ᱞᱮᱜᱼᱟ᱾ ᱛᱚ ᱯᱷᱤᱨ ᱚᱱᱟ ᱠᱷᱟᱹᱛᱤᱨ ᱜᱮ ᱱᱚᱰᱮ ᱥᱩᱨ ᱨᱮ ᱢᱤᱫᱴᱟᱝ ᱱᱚᱰᱮ ᱥᱟᱱᱛᱟᱲᱟᱜ ᱫᱚᱠᱟᱱ ᱜᱮ ᱢᱮᱱᱟᱜᱼᱟ ᱦᱟᱸᱜ᱾ ᱛᱚ ᱯᱷᱤᱨ ᱚᱸᱰᱮ ᱠᱷᱚᱱ ᱠᱤᱪᱷᱩ ᱜᱟᱱ ᱦᱟᱛᱟᱣ ᱛᱚᱨᱟ ᱦᱩᱭᱩᱜᱼᱟ, ᱤᱱᱟᱹ ᱯᱚᱨᱮ ᱤᱫᱤ ᱦᱩᱭᱩᱜᱼᱟ᱾ ᱟᱪᱪᱷᱟ, ᱱᱚᱣᱟ ᱫᱚ ᱪᱮᱫ ᱠᱟᱱᱟ? ᱢᱟᱹᱡᱷᱤ ᱛᱷᱟᱱ᱾ ᱪᱮᱫ ᱛᱷᱟᱱ? ᱢᱟᱹᱡᱷᱤ ᱛᱷᱟᱱ᱾ ᱢᱟᱹᱡᱷᱤ ᱛᱷᱟᱱ? ᱦᱮᱸ᱾ ᱟᱪᱪᱷᱟ, ᱛᱚ ᱯᱷᱤᱨ ᱱᱚᱣᱟ ᱫᱚ ᱢᱟᱹᱡᱷᱤ ᱛᱷᱟᱱ ᱠᱟᱱᱟ᱾ ᱱᱚᱣᱟ ᱦᱚᱸ ᱥᱟᱱᱛᱟᱲ ᱚᱲᱟᱜ ᱜᱮ? ᱥᱟᱱᱛᱟᱲ ᱚᱲᱟᱜ᱾ ᱦᱳᱭ, ᱱᱚᱣᱟ ᱦᱚᱸ ᱥᱟᱱᱛᱟᱲ ᱚᱲᱟᱜ ᱜᱮ᱾ ᱟᱹᱰᱤ ᱪᱮᱦᱨᱟ ᱠᱚ ᱯᱚᱛᱟᱣ ᱟᱠᱟᱫ ᱱᱚᱰᱮ ᱢᱟ᱾ ᱥᱤᱢᱮᱱᱴ ᱚᱲᱟᱜ ᱠᱟᱱᱟ᱾ ᱟᱪᱪᱷᱟ, ᱱᱚᱣᱟ ᱫᱚ ᱥᱤᱢᱮᱱᱴ ᱚᱲᱟᱜ ᱠᱟᱱᱟ᱾ ᱟᱹᱞᱤᱧ ᱫᱚ ᱵᱟᱦᱨᱮ ᱠᱷᱚᱱ ᱞᱤᱧ ᱦᱮᱡ ᱟᱠᱟᱱᱟ ᱦᱟᱸᱜ᱾ ᱦᱳᱭ᱾ ᱡᱷᱟᱲᱠᱷᱚᱸᱰ ᱫᱤᱥᱚᱢ ᱵᱮᱱ ᱟᱸᱡᱚᱢ ᱟᱠᱟᱫᱼᱟ? ᱦᱳᱭ, ᱚᱸᱰᱮ ᱠᱷᱚᱱ ᱞᱤᱧ ᱦᱮᱡ ᱟᱠᱟᱱᱟ᱾ ᱟᱯᱮᱭᱟᱜ ᱫᱤᱥᱚᱢ ᱧᱮᱞ ᱞᱟᱹᱜᱤᱫ ᱜᱮ ᱦᱟᱸᱜ᱾ ᱟᱞᱮ ᱚᱲᱟᱜ ᱨᱮᱦᱚᱸ ᱟᱢ ᱞᱮᱠᱟᱱᱤᱡ ᱜᱮ ᱢᱤᱫᱴᱟᱝ ᱵᱩᱲᱦᱤ ᱢᱮᱱᱟᱭᱟ ᱦᱟᱸᱜ᱾ ᱦᱳᱭ᱾ ᱦᱳᱭ, ᱩᱱᱤ ᱜᱚᱲᱚᱢ ᱵᱩᱲᱦᱤ ᱞᱟᱜᱟᱜ ᱛᱤᱧᱟᱹ ᱦᱟᱸᱜ᱾ ᱦᱮᱸ᱾ ᱪᱮᱫ ᱞᱮᱠᱟ ᱢᱮᱱᱟᱜ ᱯᱮᱭᱟ ᱱᱚᱰᱮ? ᱱᱟᱯᱟᱭ ᱜᱮ᱾ ᱱᱟᱯᱟᱭ ᱜᱮ ᱢᱮᱱᱟᱜ ᱯᱮᱭᱟ? ᱦᱮᱸ᱾ ᱦᱳᱭ ᱛᱚ᱾ ᱱᱚᱣᱟ ᱫᱚ ᱪᱮᱫ ᱠᱷᱟᱲᱟᱝ ᱜᱮᱯᱮ ᱞᱟᱹᱭᱟ ᱥᱮ? ᱤᱭᱟᱹ ᱠᱟᱱᱟ, ᱥᱤᱨᱟᱹᱢ᱾ ᱟᱪᱪᱷᱟ, ᱥᱤᱨᱟᱹᱢ ᱠᱟᱱᱟ᱾ ᱦᱮᱸ᱾ ᱱᱚᱛᱮ ᱫᱚ ᱠᱷᱟᱲᱟᱝ ᱠᱚᱫᱚ ᱵᱟᱝ ᱧᱟᱢᱚᱜᱼᱟ? ᱠᱷᱟᱲᱟᱝ ᱧᱟᱢ᱾ ᱦᱳᱭ, ᱠᱷᱟᱲᱟᱝ ᱡᱟᱦᱟᱸ ᱠᱚ, ᱱᱚᱜᱼᱚ ᱱᱟᱴᱟᱜ, ᱱᱚᱣᱟ ᱡᱟᱦᱟᱸ ᱠᱚ ᱡᱚᱜᱽ ᱫᱚ᱾ ᱦᱮᱸ? ᱱᱚᱣᱟ ᱫᱚ ᱪᱮᱫ ᱯᱮ ᱞᱟᱹᱭᱟ ᱱᱚᱣᱟᱴᱟᱜ? ᱥᱤᱨᱟᱹᱢ ᱠᱟᱱ ᱪᱚ ᱱᱚᱣᱟ ᱫᱚ᱾ ᱚ, ᱡᱷᱟᱲᱠᱷᱚᱸᱰ ᱮᱢ ᱥᱮᱱ ᱟᱠᱟᱱᱟ? ᱚᱠᱚᱭ ᱤᱧ? ᱦᱳᱭ᱾ ᱪᱟᱞᱟᱣ ᱵᱩᱰᱷᱤ ᱠᱟᱱᱟᱹᱧ᱾ ᱪᱟᱞᱟᱣ ᱵᱩᱲᱦᱤ ᱠᱟᱱᱟᱢ? ᱪᱟᱞᱟᱣ ᱠᱟᱱᱟᱭ? ᱟᱪᱪᱷᱟ, ᱟᱯᱮ ᱚᱲᱟᱜ ᱫᱚ? ᱟᱞᱮ ᱚᱲᱟᱜ ᱫᱚ ᱱᱚᱜᱼᱚᱭ᱾ ᱵᱟᱝ, ᱦᱳᱭ, ᱱᱚᱣᱟ ᱢᱟ ᱦᱳᱭ ᱜᱮ, ᱢᱟᱱᱮ, ᱡᱷᱟᱲᱠᱷᱚᱸᱰ ᱨᱮ ᱢᱮᱱᱟᱜᱼᱟ ᱠᱤ? ᱦᱮᱸ᱾ ᱚᱠᱟᱨᱮ? ᱟᱞᱮ ᱫᱚᱞᱮ ᱫᱩᱢᱠᱟᱹ ᱨᱮᱱ ᱠᱟᱱᱟ᱾ ᱟᱪᱪᱷᱟ, ᱫᱩᱢᱠᱟᱹ ᱨᱮᱱ᱾ ᱟᱹᱰᱤ ᱵᱷᱟᱹᱜᱤ ᱵᱩᱡᱷᱟᱹᱣᱮᱱᱟ ᱧᱮᱯᱮᱞ ᱠᱟᱛᱮᱫ, ᱨᱚᱯᱚᱲ ᱠᱟᱛᱮᱫ᱾ ᱦᱮᱸ᱾ ᱟᱞᱮ ᱚᱲᱟᱜ ᱠᱚᱨᱮ ᱦᱚᱸᱧ ᱞᱟᱹᱭ ᱵᱟᱲᱟᱭᱟ, ᱵᱟᱝ ᱜᱮ ᱚᱸᱰᱮᱱ ᱠᱚ ᱵᱩᱲᱦᱤ ᱥᱟᱶᱛᱮᱧ ᱠᱟᱛᱷᱟ ᱞᱮᱱᱟ᱾ ᱟᱯᱮ ᱦᱚᱸ ᱪᱟᱞᱟᱜ ᱯᱮ ᱜᱷᱩᱢᱟᱹ ᱦᱟᱸᱜ, ᱟᱞᱮ ᱫᱤᱥᱚᱢᱤᱧ ᱫᱮᱠᱷᱟᱣ ᱟᱯᱮ ᱤᱱᱟᱹ ᱯᱚᱨᱮ ᱦᱟᱸᱜ᱾ ᱱᱤᱭᱟᱹᱢ ᱫᱚ ᱮᱱᱛᱮ ᱫᱟᱜ ᱛᱟᱝ ᱠᱟᱛᱮ ᱡᱚᱦᱟᱨ ᱦᱩᱭᱩᱜᱼᱟ᱾ ᱤᱧ ᱱᱮᱯᱟᱞ ᱨᱮᱭᱟᱜ ᱯᱩᱭᱥᱟᱹ ᱵᱟᱹᱧ ᱫᱮᱠᱷᱟᱣ ᱟᱠᱟᱫ ᱯᱮᱭᱟ᱾ ᱱᱚᱣᱟ ᱫᱚ ᱠᱟᱱᱟ 5 ᱴᱟᱠᱟ ᱦᱟᱸᱜ, ᱡᱮ ᱠᱤ ᱱᱚᱝᱠᱟ ᱧᱮᱞᱚᱜᱼᱟ ᱯᱩᱭᱥᱟᱹ ᱱᱮᱯᱟᱞ ᱨᱮᱭᱟᱜ᱾ ᱟᱪᱪᱷᱟ, ᱱᱚᱝᱠᱟ ᱠᱟᱛᱮ ᱠᱚ ᱦᱟᱛᱟᱣᱟ ᱱᱚᱰᱮ ᱫᱚ᱾ ᱜᱚᱲᱚᱢ ᱵᱩᱰᱷᱤ ᱠᱟᱹᱡ ᱵᱚᱱ ᱮᱢᱟᱭᱟ ᱵᱤᱥᱠᱤᱴ, ᱢᱮᱛᱟᱭᱟ ᱵᱚᱱ, "ᱡᱚᱢ ᱢᱮ, ᱱᱚᱣᱟ ᱫᱚ ᱟᱢ ᱵᱟᱠᱷᱨᱟ ᱜᱮ ᱠᱟᱱᱟ᱾" ᱜᱚᱲᱚᱢ ᱵᱩᱰᱷᱤᱧ ᱦᱚᱦᱚᱣᱟᱫᱮᱭᱟ, ᱩᱱᱤ ᱦᱟᱱᱛᱮ ᱨᱮ ᱪᱟᱞᱟᱣ ᱮᱱᱟ᱾ ᱱᱚᱰᱮᱱᱟᱜ ᱥᱮ ᱦᱟᱨᱮᱠ ᱡᱤᱱᱤᱥ ᱨᱮᱜᱮ ᱥᱮ ᱢᱟᱱᱮ ᱟᱹᱰᱤ ᱤᱡᱽᱡᱚᱛ ᱟᱛᱮ ᱠᱚ ᱮᱢᱟ ᱠᱚᱣᱟ ᱧᱚᱜ ᱠᱟᱛᱮ ᱜᱮ ᱦᱟᱸᱜ, ᱜᱳᱞᱰ ᱠᱚᱦᱚᱸ ᱭᱟ ᱯᱷᱤᱨ ᱡᱟᱦᱟᱱᱟᱜ ᱯᱩᱭᱥᱟᱹ ᱠᱚ ᱮᱢ ᱠᱚᱦᱚᱸ ᱱᱚᱝᱠᱟ ᱜᱮ ᱦᱟᱸᱜ᱾ ᱤᱧ ᱦᱚᱸ ᱱᱚᱝᱠᱟ ᱛᱮᱜᱮᱧ ᱮᱢᱟᱢ ᱠᱟᱱᱟ᱾ ᱡᱚᱢ ᱢᱮ ᱮᱠᱫᱚᱢ ᱟᱨ ᱵᱮᱥ ᱛᱮ ᱛᱟᱦᱮᱱ ᱢᱮ᱾ ᱱᱚᱣᱟ ᱫᱚ ᱰᱟᱹᱝᱨᱤ ᱜᱚᱲᱟ ᱠᱟᱱᱟ, ᱰᱟᱹᱝᱨᱤ ᱟᱨ ᱢᱮᱨᱚᱢ᱾ ᱟᱹᱰᱤ ᱥᱮᱬᱟ ᱥᱮᱬᱟ ᱢᱮᱨᱚᱢ ᱱᱚᱛᱮ ᱫᱚ ᱢᱮᱱᱟᱜ ᱠᱚᱣᱟ ᱦᱟᱱᱛᱮ ᱨᱮ᱾ ᱟᱨ ᱯᱩᱨᱟᱹ ᱮᱠᱫᱚᱢ ᱚᱲᱟᱜ ᱥᱩᱨ ᱨᱮᱜᱮ ᱮᱠᱫᱚᱢ ᱱᱚᱰᱮ ᱵᱟᱹᱫᱽ ᱢᱮᱱᱟᱜᱼᱟ᱾ ᱟᱨ ᱱᱚᱣᱟ ᱫᱚ ᱢᱮᱨᱚᱢ ᱜᱚᱲᱟ ᱠᱟᱱᱟ ᱦᱟᱸᱜ, ᱠᱷᱩᱞᱟ ᱧᱚᱜ ᱜᱮᱭᱟ᱾ ᱟᱪᱪᱷᱟ, ᱱᱚᱣᱟᱴᱟᱜ ᱫᱚ ᱪᱮᱫ ᱠᱚ ᱞᱟᱹᱭᱟ? ᱱᱚᱣᱟᱴᱟᱜ ᱡᱟᱦᱟᱸᱛᱮ ᱡᱷᱩᱲᱤ? ᱰᱚᱠᱚ, ᱰᱚᱠᱚ᱾ ᱰᱚᱠᱚ? ᱦᱮᱸ᱾ ᱟᱪᱪᱷᱟ, ᱱᱚᱣᱟᱛᱮ ᱜᱷᱟᱥ ᱠᱚᱠᱚ ᱟᱹᱜᱩᱭᱟ᱾ ᱦᱮᱸ, ᱦᱮᱸ᱾ ᱛᱚ ᱯᱷᱤᱨ ᱱᱚᱣᱟ ᱠᱟᱱ ᱛᱟᱦᱮᱱᱟ ᱱᱮᱯᱟᱞ ᱫᱤᱥᱚᱢ ᱨᱮᱭᱟᱜ ᱥᱟᱱᱛᱟᱲ ᱟᱹᱛᱩ, ᱢᱚᱛᱞᱚᱵ ᱯᱨᱚᱛᱷᱚᱢ ᱵᱟᱨ ᱦᱤᱡᱩᱜ ᱠᱟᱱᱟ, ᱟᱹᱰᱤ ᱢᱚᱡᱽ ᱜᱮ ᱵᱩᱡᱷᱟᱹᱜ ᱠᱟᱱᱟ ᱱᱩᱠᱩ ᱥᱟᱶᱛᱮ ᱜᱟᱯᱟᱞ ᱢᱟᱨᱟᱣ ᱠᱚ᱾ ᱟᱨ ᱢᱚᱛᱞᱚᱵ ᱨᱚᱲ ᱦᱚᱸ ᱠᱟᱹᱡ ᱢᱤᱫ ᱧᱚᱜ ᱜᱮᱭᱟ, ᱢᱤᱱᱥ ᱡᱟᱦᱟᱸ ᱞᱮᱠᱟ ᱫᱩᱢᱠᱟ ᱥᱟᱭᱤᱰ ᱠᱚ ᱨᱚᱲᱟ, ᱱᱚᱛᱮ ᱦᱚᱸ ᱚᱱᱠᱟ ᱜᱮᱠᱚ ᱨᱚᱲᱟ᱾ ᱪᱤᱠᱟᱹᱛᱮ ᱱᱩᱠᱩ ᱦᱚᱸ ᱚᱱᱛᱮ ᱨᱤᱱ ᱠᱟᱱ ᱜᱮᱭᱟ ᱠᱚ᱾ ᱛᱚ ᱯᱷᱤᱨ ᱡᱟᱦᱟᱸ ᱟᱵᱚ ᱥᱟᱭᱤᱰ ᱢᱮᱱᱟᱜ ᱵᱚᱱᱟ, ᱡᱟᱦᱟᱸ ᱟᱞᱮ ᱥᱟᱭᱤᱰ ᱦᱟᱸᱜ, ᱡᱟᱦᱟᱸ ᱡᱟᱢᱥᱮᱫᱽᱯᱩᱨ ᱥᱟᱭᱤᱰ ᱦᱟᱸᱜ, ᱚᱱᱛᱮ ᱫᱚ ᱠᱟᱹᱡ ᱵᱷᱮᱜᱟᱨ ᱜᱮᱞᱮ ᱨᱚᱲᱟ ᱥᱮ, ᱫᱩᱢᱠᱟ ᱥᱟᱭᱤᱰ ᱫᱚ ᱠᱟᱹᱡ ᱵᱷᱮᱜᱟᱨ ᱠᱚ ᱨᱚᱲᱟ ᱦᱟᱸᱜ᱾ ᱛᱚ ᱱᱚᱰᱮ ᱦᱚᱸ ᱫᱩᱢᱠᱟ ᱥᱟᱭᱤᱰ ᱞᱮᱠᱟ ᱠᱚ ᱨᱚᱲ ᱮᱫᱟ ᱦᱟᱸᱜ᱾ ᱵᱟᱯᱨᱮ, ᱟᱹᱰᱤ ᱥᱮᱬᱟ ᱦᱟᱸᱜ ᱤᱭᱟᱹ ᱨᱮ᱾ ᱫᱟᱜ ᱠᱚ ᱢᱟᱹᱰᱤ ᱠᱚ? ᱫᱟᱜ ᱠᱚ ᱢᱟᱹᱰᱤ ᱠᱚᱫᱚ ᱵᱟᱝᱜᱮ, ᱚᱱᱮ ᱪᱟᱭ ᱯᱮ ᱮᱢᱟᱜ ᱞᱤᱧᱟ, ᱚᱱᱟᱜᱮ ᱟᱹᱰᱤ ᱠᱩᱥᱤ ᱞᱤᱧ ᱵᱩᱡᱷᱟᱹᱣ ᱠᱮᱜᱼᱟ᱾ ᱚᱱᱟ ᱫᱚ ᱪᱮᱫ ᱠᱟᱱᱟ? ᱡᱷᱤᱸᱜᱟᱹ ᱦᱟᱸᱜ᱾ ᱡᱷᱤᱸᱜᱟᱹ᱾ ᱟᱪᱪᱷᱟ᱾ ᱟᱹᱰᱤ ᱫᱤᱥᱟᱹ ᱨᱮ ᱢᱮᱱᱟᱜᱼᱟ ᱱᱚᱝᱠᱟᱱᱟᱜ ᱡᱷᱤᱸᱜᱟᱹ᱾ ᱟᱞᱮ ᱫᱤᱥᱚᱢ ᱨᱮᱦᱚᱸ ᱢᱮᱱᱟᱜ ᱜᱮᱭᱟ ᱱᱚᱝᱠᱟᱱᱟᱜ ᱡᱷᱤᱸᱜᱟᱹ᱾ ᱢᱮᱱᱟᱜᱼᱟ᱾ ᱛᱚ ᱯᱷᱤᱨ ᱞᱟᱹᱰᱩ ᱠᱚᱫᱚᱞᱤᱧ ᱦᱟᱛᱟᱣ ᱠᱮᱜᱼᱟ, ᱵᱤᱥᱠᱤᱴ ᱞᱤᱧ ᱦᱟᱛᱟᱣ ᱠᱟᱜᱼᱟ ᱯᱮ ᱯᱮᱠᱮᱴ, ᱢᱤᱫᱴᱟᱝ ᱜᱚᱲᱚᱢ ᱵᱩᱰᱷᱤ ᱞᱤᱧ ᱮᱢᱟ ᱫᱮᱭᱟ᱾ ᱟᱨ ᱩᱱᱤ ᱫᱟᱹᱭ ᱦᱚᱲ ᱱᱚᱰᱮ ᱛᱟᱦᱮᱸ ᱠᱟᱱ ᱛᱟᱦᱮᱱᱟ, ᱛᱚ ᱵᱷᱟᱹᱜᱤ ᱜᱮ ᱠᱟᱛᱷᱟ ᱵᱟᱲᱟ ᱦᱩᱭᱱᱟ, ᱟᱹᱰᱤ ᱠᱩᱥᱤ ᱵᱩᱡᱷᱟᱹᱣ ᱮᱱᱟ, ᱢᱟᱱᱮ ᱟᱹᱰᱤ ᱵᱷᱟᱹᱜᱤ ᱫᱩᱞᱟᱹᱲ ᱧᱟᱢᱚᱜ ᱠᱟᱱᱟ ᱱᱚᱛᱮ ᱠᱷᱚᱱ ᱦᱚᱸ᱾ ᱟᱨ ᱱᱤᱛᱚᱜ ᱞᱤᱧ ᱪᱟᱞᱟᱜ ᱠᱟᱱᱟ ᱫᱟᱹᱭ ᱛᱟᱠᱚ ᱚᱲᱟᱜ ᱦᱟᱸᱜ, ᱚᱸᱰᱮ ᱢᱤᱫᱴᱟᱝ ᱜᱤᱫᱽᱨᱟᱹ ᱡᱟᱦᱟᱸᱭ ᱢᱮᱱᱟᱭᱟ ᱩᱱᱤ ᱠᱟᱹᱡ ᱮᱢᱟᱭ ᱦᱩᱭᱩᱜᱼᱟ ᱠᱟᱹᱡ ᱞᱟᱹᱰᱩ᱾ ᱟᱨ ᱱᱚᱛᱮᱱ ᱠᱚ ᱥᱤᱢ ᱯᱮ ᱧᱮᱞ ᱠᱚᱣᱟ ᱵᱷᱟᱹᱭ, ᱪᱩᱯᱤ ᱵᱟᱹᱱᱩᱜ ᱛᱟᱠᱚᱣᱟ ᱡᱟᱹᱥᱛᱤ᱾ ᱮᱱᱛᱮ ᱨᱮᱦᱚᱸ ᱱᱚᱛᱮ ᱨᱮᱱ ᱡᱟᱦᱟᱸᱭ ᱥᱟᱺᱰᱤ ᱮᱱᱟᱝ ᱤᱧ ᱧᱮᱞ ᱞᱮᱫ ᱠᱚᱣᱟ ᱦᱟᱸᱰᱮ, ᱵᱷᱟᱹᱭ ᱪᱩᱯᱤ ᱟᱵᱚ ᱥᱮᱱ ᱫᱚ ᱡᱷᱟᱹᱞ ᱜᱮ ᱛᱟᱠᱚᱣᱟ ᱥᱮ, ᱱᱚᱰᱮ ᱫᱚ ᱵᱟᱝ ᱜᱮ ᱵᱷᱟᱹᱭ, ᱠᱷᱟᱴᱚ ᱜᱮ ᱛᱟᱠᱚᱣᱟ ᱯᱩᱨᱟᱹ ᱮᱠᱫᱚᱢ᱾ ᱟᱹᱡᱤᱵ ᱫᱷᱟᱨᱟ ᱧᱚᱜ ᱠᱚ ᱧᱮᱞᱚᱜ ᱠᱟᱱᱟ ᱠᱟᱹᱡ᱾ ᱩᱱᱤ ᱪᱟᱞᱟᱣ ᱮᱱᱟᱭ ᱫᱟᱬᱟᱱ᱾ ᱚ, ᱜᱟᱛᱮᱜ ᱮ ᱥᱮᱱ ᱟᱠᱟᱱᱟ᱾ ᱱᱟ, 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 ᱞᱟᱹᱰᱩ ᱱᱟ, ᱞᱟᱹᱰᱩ, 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 ᱞᱟᱹᱰᱩ᱾ ᱦᱮᱸ᱾ ᱦᱮᱸ, ᱱᱤᱛᱚᱜ ᱦᱮᱡ ᱮᱱᱟ᱾ ᱟᱭᱟ, ᱦᱟᱯᱮ, ᱦᱟᱯᱮ, ᱦᱤᱡᱩᱜ, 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 ᱟᱨᱦᱚᱸᱧ ᱮᱢᱟᱢ ᱠᱟᱱᱟ, ᱟᱨᱦᱚᱸᱧ ᱮᱢᱟᱢ᱾ ᱱᱟ, ᱱᱟ, ᱞᱟᱹᱰᱩ, ᱱᱟ, ᱱᱟ, ᱞᱟᱹᱰᱩ᱾ ᱦᱟᱯᱮ, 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 ᱢᱤᱫ ᱜᱷᱟᱹᱲᱤ, ᱢᱤᱫ ᱜᱷᱟᱹᱲᱤ᱾ ᱟᱢᱟᱜ ᱧᱩᱛᱩᱢ ᱪᱮᱫ ᱛᱟᱢ? ᱧᱩᱛᱩᱢ, ᱧᱩᱛᱩᱢ? ᱧᱩᱛᱩᱢ, ᱧᱩᱛᱩᱢ? ᱱᱟ, ᱱᱟ, ᱱᱟ᱾ ᱵᱷᱟᱹᱭ, ᱧᱩᱛᱩᱢᱤᱧ ᱠᱩᱞᱤ ᱠᱟᱱᱟ, ᱵᱟᱭ ᱞᱟᱹᱭᱫᱟ᱾ ᱠᱷᱟᱹᱞᱤ ᱞᱟᱹᱰᱩᱭ ᱥᱟᱵ ᱮᱫᱟ ᱟᱨᱮ ᱪᱟᱞᱟᱜ ᱠᱟᱱᱟ᱾ ᱱᱚᱛᱮ ᱡᱚᱛᱚ ᱥᱟᱱᱛᱟᱲ ᱟᱹᱛᱩ ᱢᱮᱱᱟᱜᱼᱟ? ᱦᱮᱸ, ᱱᱚᱣᱟ ᱥᱟᱱᱛᱟᱲ ᱚᱲᱟᱜ ᱠᱟᱱ ᱜᱮᱭᱟ ᱱᱚᱣᱟ ᱡᱚᱛᱚ᱾ ᱟᱪᱪᱷᱟ᱾ ᱱᱚᱣᱟ ᱠᱚ ᱡᱚᱛᱚ ᱥᱟᱱᱛᱟᱲ ᱚᱲᱟᱜ ᱠᱟᱱᱟ᱾ ᱟᱪᱪᱷᱟ, ᱟᱪᱪᱷᱟ᱾ ᱯᱩᱨᱟᱹ ᱱᱮᱯᱟᱞ ᱨᱮᱭᱟᱜ ᱯᱩᱨᱟᱹ ᱞᱳᱠᱟᱞ ᱥᱟᱱᱛᱟᱲ ᱟᱹᱛᱩ ᱡᱟᱦᱟᱸ ᱢᱮᱱᱟᱜᱼᱟ ᱦᱟᱸᱜ, ᱯᱩᱨᱟᱹ ᱫᱟᱬᱟᱱ ᱦᱩᱭᱩᱜ ᱠᱟᱱᱟ ᱚᱲᱟᱜ ᱚᱲᱟᱜ᱾ ᱦᱮᱸ, ᱰᱷᱮᱨ ᱫᱷᱟᱨᱟ ᱞᱟᱹᱰᱩ ᱞᱮ ᱟᱹᱜᱩ ᱞᱮᱠᱷᱟᱱ ᱫᱚ ᱦᱩᱱᱟᱹᱝ ᱜᱟᱱ ᱠᱚᱜᱼᱟ ᱦᱩᱱᱟᱹᱝ, ᱜᱤᱫᱽᱨᱟᱹ ᱠᱚᱞᱮ ᱮᱢᱟ ᱠᱚᱣᱟ ᱦᱩᱱᱟᱹᱝ᱾ ᱦᱮᱸ, ᱜᱤᱫᱽᱨᱟᱹ ᱢᱟ ᱢᱮᱱᱟᱜ, ᱟᱭᱢᱟ ᱜᱤᱫᱽᱨᱟᱹ ᱢᱮᱱᱟᱜ ᱠᱚᱣᱟ᱾ ᱵᱟᱭ ᱢᱤᱞᱟᱹᱣ, ᱦᱟᱛ᱾ ᱦᱮᱸ, ᱪᱮᱫ ᱵᱮᱱ? ᱦᱮᱸ, ᱟᱪᱪᱷᱟ᱾ ᱪᱮᱫ ᱧᱩᱛᱩᱢ ᱛᱟᱢ? ᱧᱩᱛᱩᱢ? ᱨᱟᱦᱞᱟ᱾ ᱨᱟᱦᱞᱟ᱾ ᱞᱟᱡᱟᱜ ᱠᱟᱱᱟ ᱟᱹᱰᱤ ᱯᱟᱞᱮ᱾ ᱟᱢᱟᱜ ᱪᱮᱫ ᱧᱩᱛᱩᱢ ᱛᱟᱢ ᱟᱢᱟᱜ? ᱟᱥᱤᱠᱟ᱾ ᱟᱢᱟᱜ ᱪᱮᱫ ᱛᱟᱢ ᱧᱩᱛᱩᱢ? ᱫᱮᱵ ᱵᱟᱥᱠᱮ᱾ ᱫᱮᱵ ᱵᱟᱥᱠᱮ᱾ ᱟᱪᱪᱷᱟ, ᱵᱟᱥᱠᱮ ᱠᱚᱲᱟ᱾ ᱥᱟᱱᱛᱟᱲ ᱵᱩᱡᱷᱟᱹᱣ ᱜᱮᱭᱟ? ᱠᱚᱢ ᱵᱟᱠᱚ ᱵᱩᱡᱷᱟᱹᱣᱟ ᱱᱮᱛᱟᱨ ᱜᱤᱫᱽᱨᱟᱹ, ᱤᱱᱟᱹ, ᱦᱮᱸ, ᱛᱷᱚᱲᱟ ᱛᱷᱚᱲᱟ᱾ ᱟᱪᱪᱷᱟ, ᱟᱪᱪᱷᱟ᱾ ᱛᱚ ᱯᱷᱤᱨ ᱱᱤᱛᱚᱜ ᱢᱤᱫᱴᱟᱝ ᱚᱲᱟᱜ ᱞᱤᱧ ᱥᱮᱴᱮᱨ ᱠᱟᱱᱟ᱾ ᱱᱚᱣᱟ ᱦᱚᱸ ᱱᱚᱣᱟᱴᱟᱜ ᱯᱷᱟᱛᱮ ᱴᱚᱞᱟ ᱨᱮᱜᱮ ᱢᱮᱱᱟᱜᱼᱟ, ᱡᱟᱦᱟᱸ ᱚᱲᱟᱜ ᱱᱚᱛᱮ ᱯᱟᱹᱪᱷᱞᱟᱹ ᱨᱮᱯᱮ ᱧᱮᱞ ᱮᱫᱟ ᱥᱮ, ᱚᱲᱟᱜ ᱫᱚ ᱯᱩᱨᱟᱹ ᱪᱮᱛᱟᱱ ᱨᱮ ᱢᱮᱱᱟᱜᱼᱟ᱾ ᱛᱚ ᱯᱷᱤᱨ ᱠᱩᱞᱤ ᱜᱮᱞᱟ ᱠᱚ ᱦᱩᱭᱩᱜᱼᱟ ᱱᱚᱰᱮᱱ ᱚᱲᱟᱜ ᱦᱚᱲ ᱠᱚ ᱠᱤ ᱪᱮᱛᱟᱱ ᱠᱚ ᱫᱮᱡ ᱦᱚᱪᱚᱣᱟᱜᱼᱟ ᱥᱮ ᱵᱟᱝᱜᱮ᱾ ᱪᱮᱛᱟᱱ ᱫᱮᱡ ᱠᱟᱛᱮ ᱧᱮᱞ ᱥᱟᱱᱟ ᱠᱟᱱ ᱛᱟᱦᱮᱱᱟ᱾ ᱚᱲᱟᱜ ᱯᱮ ᱧᱮᱞᱮᱫ ᱜᱮᱭᱟ ᱪᱮᱫ ᱞᱮᱠᱟᱱᱟᱜ ᱠᱟᱱᱟ? ᱱᱚᱝᱠᱟᱱᱟᱜ ᱚᱲᱟᱜ ᱫᱚ ᱟᱯᱮ ᱵᱟᱝᱜᱟᱞ ᱨᱮᱯᱮ ᱧᱮᱞ ᱫᱟᱲᱮᱭᱟᱜᱼᱟ, ᱞᱮᱠᱤᱱ ᱟᱞᱮ ᱡᱷᱟᱲᱠᱷᱚᱸᱰ ᱨᱮᱫᱚ ᱚᱱᱠᱟ ᱡᱟᱹᱥᱛᱤ ᱫᱚ ᱵᱟᱹᱱᱩᱜ ᱟᱱᱟ᱾ ᱟᱨ ᱱᱚᱰᱮ ᱫᱚ ᱢᱮᱱᱟᱜᱼᱟ, ᱞᱮᱠᱤᱱ ᱪᱮᱛᱟᱱ ᱨᱮ ᱯᱩᱨᱟᱹ ᱠᱟᱴ ᱨᱮᱭᱟᱜ ᱠᱟᱱᱟ᱾ ᱦᱮᱸ, ᱠᱟᱴ ᱟᱨ ᱚᱱᱟ ᱥᱤᱢᱮᱱᱴ ᱦᱚᱸᱠᱚ ᱯᱚᱛᱟᱣ ᱠᱟᱫᱟ᱾ ᱟᱪᱪᱷᱟ, ᱡᱟᱹᱱᱤᱡ᱾ ᱠᱟᱴ ᱟᱨ ᱯᱞᱟᱥ ᱤᱧ ᱫᱮᱠᱷᱟᱣ ᱯᱮ ᱦᱟᱸᱜ ᱢᱤᱫᱴᱟᱝ ᱵᱞᱚᱜ ᱨᱮ ᱡᱮ ᱠᱤ ᱱᱚᱰᱮᱱᱟᱜ ᱚᱲᱟᱜ ᱠᱚ ᱪᱮᱫ ᱞᱮᱠᱟ ᱛᱟᱦᱮᱱᱟ ᱦᱟᱸᱜ᱾ ᱱᱚᱣᱟᱴᱟᱜ ᱵᱞᱚᱜ ᱨᱮᱫᱚ ᱠᱷᱟᱹᱞᱤ ᱱᱤᱭᱟᱹ ᱜᱮ ᱧᱮᱞ ᱯᱮ ᱠᱤ ᱱᱚᱰᱮᱱᱟᱜ ᱟᱹᱛᱩ ᱫᱤᱥᱚᱢ ᱪᱮᱫ ᱞᱮᱠᱟ ᱢᱮᱱᱟᱜᱼᱟ ᱦᱟᱸᱜ᱾ ᱟᱨ ᱱᱚᱜᱼᱚᱭ ᱚᱲᱟᱜ ᱯᱮ ᱧᱮᱞᱮᱫ ᱜᱮᱭᱟ, ᱪᱮᱛᱟᱱ ᱛᱟᱞᱟ ᱨᱮ ᱚᱲᱟᱜ ᱢᱮᱱᱟᱜᱼᱟ, ᱞᱟᱛᱟᱨ ᱛᱟᱞᱟ ᱨᱮᱫᱚ ᱛᱟᱦᱮᱱ ᱜᱮᱭᱟ ᱠᱚ ᱦᱚᱲ᱾ ᱦᱮᱸ, ᱨᱩᱢ ᱢᱮᱱᱟᱜ ᱜᱮᱭᱟ᱾ ᱦᱮᱸ, ᱱᱚᱛᱮᱱᱟᱜ ᱚᱲᱟᱜ ᱢᱟ ᱱᱚᱝᱠᱟ ᱢᱮᱱᱟᱜᱼᱟ ᱦᱟᱸᱜ᱾ ᱟᱫᱚ ᱚᱱᱟᱜᱮ ᱧᱮᱞ ᱥᱟᱱᱟᱭᱮᱫ ᱞᱤᱧ ᱛᱟᱦᱮᱱᱟ ᱠᱟᱹᱡ ᱡᱮ ᱪᱮᱫ ᱞᱮᱠᱟᱱᱟᱜ ᱚᱲᱟᱜ ᱠᱟᱱᱟ ᱦᱟᱸᱜ᱾ ᱟᱞᱮ ᱚᱱᱛᱮ ᱫᱚ ᱱᱚᱝᱠᱟᱱᱟᱜ ᱚᱲᱟᱜ ᱫᱚ ᱵᱟᱹᱱᱩᱜᱼᱟ ᱦᱟᱸᱜ᱾ ᱟᱞᱮ ᱚᱱᱛᱮᱱᱟᱜ ᱚᱲᱟᱜ ᱢᱟ ᱦᱟᱥᱟ ᱛᱮ ᱢᱮᱱᱟᱜᱼᱟ ᱦᱟᱸᱜ᱾ ᱟᱨ ᱚᱱᱟ ᱦᱚᱸ ᱪᱟᱨ ᱠᱚᱴ ᱜᱮᱭᱟ ᱦᱟᱸᱜ᱾ ᱦᱮᱸ᱾ ᱟᱨ ᱛᱟᱞᱟᱨᱮ ᱨᱟᱪᱟ ᱛᱟᱦᱮᱱᱟ ᱦᱟᱸᱜ᱾ ᱛᱚ ᱯᱷᱤᱨ ᱱᱩᱭ ᱠᱟᱠᱟ ᱴᱷᱮᱱ ᱯᱟᱨᱢᱤᱥᱚᱱ ᱫᱚ ᱧᱟᱢ ᱮᱱᱟ ᱠᱤ ᱚᱲᱟᱜ ᱵᱤᱱ ᱧᱮᱞ ᱫᱟᱲᱮᱭᱟᱜᱼᱟ ᱢᱮᱱᱛᱮ᱾ ᱛᱚᱵᱮ ᱱᱚᱰᱮᱱᱟᱜ ᱚᱲᱟᱜ ᱫᱚ ᱠᱟᱹᱡ ᱵᱷᱮᱜᱟᱨ ᱜᱮᱭᱟ᱾ ᱟᱵᱚ ᱥᱮᱱ ᱢᱟ ᱱᱚᱝᱠᱟ ᱚᱲᱟᱜ ᱵᱟᱭ ᱛᱟᱦᱮᱱᱟ, ᱪᱤᱠᱟᱹᱛᱮ ᱟᱵᱚ ᱥᱮᱱᱟᱜ ᱢᱟ ᱨᱟᱪᱟ ᱠᱚ ᱛᱟᱦᱮᱱᱟ᱾ ᱱᱚᱰᱮ ᱫᱚ ᱨᱟᱪᱟ ᱠᱚᱫᱚ ᱵᱟᱹᱱᱩᱜᱼᱟ ᱥᱮ, ᱠᱷᱟᱹᱨᱟᱹᱭ ᱜᱮ᱾ ᱱᱚᱣᱟ ᱠᱟᱱ ᱜᱮᱭᱟ ᱨᱟᱪᱟ᱾ ᱟᱞᱮ ᱚᱱᱛᱮ ᱫᱚ ᱦᱟᱸᱜ ᱡᱮᱢᱚᱱ ᱨᱟᱪᱟ ᱫᱚ ᱡᱟᱦᱟᱸ ᱚᱲᱟᱜ ᱛᱟᱞᱟᱨᱮ ᱡᱟᱦᱟᱸ ᱛᱟᱦᱮᱱᱟ ᱦᱟᱸᱜ, ᱦᱮᱸ, ᱚᱱᱟ ᱵᱮᱲᱦᱟᱭ ᱨᱟᱪᱟ᱾ ᱛᱮ ᱚᱲᱟᱜ, ᱵᱮᱲᱦᱟᱭ ᱛᱮ ᱚᱲᱟᱜ ᱛᱟᱞᱟ ᱨᱮ ᱨᱟᱪᱟ᱾ ᱦᱳᱭ, ᱦᱳᱭ, ᱦᱳᱭ᱾ ᱦᱮᱸ, ᱦᱮᱸ᱾ ᱟᱨ ᱡᱟᱦᱟᱸᱭ ᱚᱲᱟᱜ ᱠᱷᱚᱱ ᱡᱟᱦᱟᱸ ᱵᱟᱨᱦᱮ ᱦᱟᱸᱜ, ᱚᱱᱟ ᱫᱚ ᱦᱟᱸᱜ ᱟᱨ ᱤᱭᱟᱹ ᱦᱟᱸᱜ, ᱠᱷᱟᱹᱨᱟᱹᱭ ᱦᱟᱸᱜ᱾ ᱠᱷᱟᱹᱨᱟᱹᱭ ᱦᱟᱱᱛᱮ ᱵᱟᱨᱦᱮ, ᱪᱷᱟᱴᱠᱟ ᱥᱮᱫ ᱫᱚ ᱠᱷᱟᱹᱨᱟᱹᱭ᱾ ᱦᱳᱭ, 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 ᱦᱮᱸ, ᱪᱷᱟᱴᱠᱟ ᱥᱮᱫ ᱫᱚ ᱠᱷᱟᱹᱨᱟᱹᱭ, ᱦᱳᱭ᱾ ᱦᱮᱸ᱾ ᱱᱚᱛᱮ ᱫᱚ ᱠᱷᱟᱹᱨᱟᱹᱭ ᱠᱚᱫᱚ? ᱠᱷᱟᱹᱨᱟᱹᱭ ᱠᱚᱢᱟ ᱠᱷᱮᱛ ᱨᱮᱞᱮ ᱵᱮᱱᱟᱣᱮᱫ ᱠᱟᱱᱟ᱾ ᱟᱪᱪᱷᱟ, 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 ᱠᱷᱟᱹᱨᱟᱹᱭ ᱢᱟ᱾ ᱚ᱾ ᱟᱞᱮ ᱢᱟ ᱦᱟᱱᱛᱮ ᱦᱟᱱᱟ ᱠᱷᱮᱛ ᱠᱚᱨᱮ ᱞᱮ ᱵᱮᱱᱟᱣᱮᱫ ᱠᱟᱱ, ᱦᱩᱲᱩ ᱤᱭᱟᱹ ᱠᱟᱛᱮ ᱞᱮ ᱵᱮᱱᱟᱣ, ᱦᱩᱲᱩ ᱜᱮᱫ ᱠᱟᱛᱮ᱾ ᱟᱪᱪᱷᱟ, ᱟᱪᱪᱷᱟ, ᱟᱪᱪᱷᱟ᱾ ᱱᱚᱣᱟ ᱢᱟ ᱨᱟᱪᱟ ᱠᱟᱱ ᱜᱮ, ᱡᱚᱛᱚ ᱜᱮ ᱜᱚᱴᱟ ᱜᱮ ᱨᱟᱪᱟ ᱜᱮᱞᱮ ᱢᱮᱛᱟᱜᱼᱟ ᱱᱚᱣᱟ ᱠᱚᱨᱮ ᱫᱚ᱾ ᱟᱪᱪᱷᱟ, ᱟᱪᱪᱷᱟ᱾ ᱱᱚᱰᱮ ᱫᱚ ᱠᱟᱴ ᱞᱟᱜᱟᱣ ᱠᱟᱱᱟ? ᱦᱮᱸ, ᱠᱟᱴ ᱠᱟᱱᱟ, ᱡᱚᱛᱚ ᱠᱟᱱᱟ ᱠᱟᱴ᱾ ᱡᱚᱛᱚ ᱠᱟᱴ ᱜᱮ? ᱠᱷᱟᱡ ᱫᱚ᱾ ᱟᱪᱪᱷᱟ, ᱱᱚᱰᱮ ᱥᱤᱲᱤ ᱢᱮᱱᱟᱜᱼᱟ, ᱥᱤᱲᱤ ᱛᱮ ᱪᱮᱛᱟᱱ ᱵᱚᱱ ᱨᱟᱠᱟᱵᱚᱜᱼᱟ᱾ ᱚᱸᱰᱮ ᱤᱭᱟᱹ ᱞᱟᱛᱟᱨ ᱫᱚ ᱠᱟᱴ ᱞᱟᱜᱟᱣ ᱠᱟᱱᱟ? ᱠᱟᱴ, ᱠᱟᱴ᱾ ᱟᱪᱪᱷᱟ, ᱞᱟᱛᱟᱨ ᱨᱮᱫᱚ ᱠᱟᱴ ᱞᱟᱜᱟᱣ ᱠᱟᱱᱟ᱾ ᱟᱨ ᱱᱚᱣᱟ ᱡᱟᱦᱟᱸ ᱠᱟᱸᱛ ᱯᱮ ᱧᱮᱞ ᱮᱫᱟ ᱦᱟᱸᱜ, ᱱᱚᱣᱟ ᱫᱚ ᱥᱤᱢᱮᱱᱴ ᱨᱮᱭᱟᱜ ᱠᱟᱱᱟ ᱦᱟᱸᱜ᱾ ᱥᱤᱢᱮᱱᱴ ᱫᱚ ᱠᱟᱹᱡ ᱛᱟᱞᱟᱝ ᱜᱮ ᱞᱟᱜᱟᱣ ᱢᱮᱱᱟᱜᱼᱟ ᱦᱟᱸᱜ᱾ ᱚᱱᱟ ᱵᱷᱤᱛᱤᱨ ᱨᱮᱫᱚ ᱢᱟᱫ ᱡᱟᱦᱟᱸ ᱠᱚ ᱯᱟᱲᱟᱜ ᱟᱠᱟᱫ ᱠᱚ ᱦᱟᱸᱜ, ᱚᱱᱟ ᱯᱟᱲᱟᱜ ᱛᱮ ᱠᱚ ᱤᱭᱟᱹ ᱟᱠᱟᱫ, ᱱᱚᱝᱠᱟ ᱠᱚ ᱮᱥᱮᱫ ᱟᱠᱟᱫ ᱦᱟᱸᱜ᱾ ᱤᱱᱟᱹ ᱯᱚᱨᱮ ᱦᱟᱞᱠᱟ ᱦᱟᱞᱠᱟ ᱛᱮ ᱥᱤᱢᱮᱱᱴ ᱞᱟᱜᱟᱣ ᱠᱟᱱᱟ᱾ ᱟᱨ ᱚᱱᱟ ᱡᱟᱦᱟᱸ ᱥᱟᱭᱤᱰ ᱛᱮ ᱢᱮᱱᱟᱜᱼᱟ, ᱱᱚᱣᱟ ᱫᱚ ᱠᱟᱴ ᱠᱟᱱᱟ ᱦᱟᱸᱜ᱾ ᱱᱚᱛᱮᱱᱟᱜ ᱚᱲᱟᱜ ᱠᱚᱫᱚ ᱱᱚᱝᱠᱟ ᱛᱟᱦᱮᱱᱟ, ᱢᱤᱱᱥ ᱟᱹᱰᱤ ᱵᱷᱟᱹᱜᱤ ᱵᱩᱡᱷᱟᱹᱜ ᱠᱟᱱᱟ ᱠᱤ ᱱᱚᱛᱮᱱᱟᱜ ᱫᱤᱥᱚᱢ ᱨᱮᱭᱟᱜ ᱚᱲᱟᱜ ᱠᱚ ᱧᱮᱞ ᱦᱩᱭᱩᱜ ᱠᱟᱱᱟ ᱯᱩᱨᱟᱹ᱾ ᱟᱨ ᱪᱮᱛᱟᱱ ᱨᱮᱫᱚ ᱠᱚ ᱡᱟᱹᱯᱤᱫᱟ, ᱞᱟᱛᱟᱨ ᱨᱮᱫᱚ? ᱞᱟᱛᱟᱨ ᱨᱮᱦᱚᱸ ᱥᱴᱳᱨ ᱞᱟᱛᱟᱨ ᱨᱮᱦᱚᱸ ᱢᱮᱱᱟᱜ ᱜᱮᱭᱟ, ᱞᱟᱛᱟᱨ ᱨᱮᱦᱚᱸ ᱠᱚ ᱡᱟᱹᱯᱤᱫ ᱫᱟᱲᱮᱭᱟᱜᱼᱟ, ᱪᱮᱛᱟᱱ ᱨᱮᱦᱚᱸ ᱠᱚ ᱡᱟᱹᱯᱤᱫ ᱫᱟᱲᱮᱭᱟᱜᱼᱟ᱾ ᱦᱮᱸ᱾ ᱵᱟᱯᱨᱮ᱾ ᱟᱹᱰᱤ ᱟᱹᱰᱤ ᱜᱮ ᱢᱚᱡᱽ ᱜᱮ ᱵᱩᱡᱷᱟᱹᱜ ᱠᱟᱱᱟ ᱱᱚᱛᱮᱱᱟᱜ ᱚᱲᱟᱜ ᱠᱚ ᱧᱮᱞ ᱵᱟᱲᱟ ᱠᱟᱛᱮ᱾ ᱟᱨ ᱡᱟᱦᱟᱸ ᱛᱤᱱᱟᱹᱜ ᱱᱚᱰᱮ ᱫᱚ ᱦᱟᱸᱜ ᱫᱤᱣᱟᱞ ᱡᱟᱦᱟᱸ ᱢᱮᱱᱟᱜᱼᱟ ᱥᱮ ᱡᱟᱦᱟᱸ ᱠᱟᱸᱛ ᱢᱮᱱᱟᱜᱼᱟ, ᱡᱚᱛᱚ ᱚᱱᱠᱟ ᱜᱮ ᱵᱮᱱᱟᱣ ᱠᱟᱱᱟ᱾ ᱠᱤ ᱫᱚᱢᱮ ᱰᱷᱮᱨ ᱦᱟᱥᱟ ᱠᱚᱫᱚ ᱵᱟᱝ ᱞᱟᱜᱟᱣ ᱠᱟᱱᱟ, ᱠᱷᱟᱹᱞᱤ ᱥᱤᱢᱮᱱᱴᱮᱰ ᱜᱮ ᱦᱟᱞᱠᱟ ᱠᱚ ᱯᱚᱛᱟᱣ ᱠᱟᱜᱼᱟ ᱟᱨ ᱠᱟᱴ ᱜᱮ ᱞᱟᱜᱟᱣ ᱠᱟᱱᱟ᱾ ᱚᱲᱟᱜ ᱫᱚ ᱞᱟᱹᱭ ᱜᱟᱱᱚᱜᱼᱟ ᱠᱤ ᱱᱚᱣᱟ ᱫᱚ ᱠᱟᱴ ᱨᱮᱭᱟᱜ ᱚᱲᱟᱜ ᱠᱟᱱᱟ ᱦᱟᱸᱜ᱾ ᱱᱚᱣᱟ ᱠᱟᱱ ᱛᱟᱦᱮᱱᱟ ᱚᱲᱟᱜ, ᱧᱮᱞ ᱦᱩᱭᱱᱟ᱾ ᱪᱚᱞᱚ, ᱱᱮᱯᱟᱞ ᱫᱤᱥᱚᱢ ᱨᱮᱭᱟᱜ ᱟᱵᱚᱣᱟᱜ ᱥᱟᱱᱛᱟᱲ ᱚᱲᱟᱜ ᱦᱟᱸᱜ᱾ ᱵᱷᱟᱹᱜᱤ ᱜᱮ ᱵᱩᱡᱷᱟᱹᱣ ᱮᱱᱟ ᱧᱮᱞ ᱠᱟᱛᱮᱫ᱾ ᱱᱚᱣᱟ ᱫᱚ ᱯᱨᱚᱛᱷᱚᱢ ᱵᱟᱨ ᱦᱮᱡ ᱠᱟᱛᱮ ᱱᱚᱣᱟ ᱧᱮᱞ ᱵᱟᱲᱟ ᱦᱩᱭᱩᱜ ᱠᱟᱱᱟ ᱚᱲᱟᱜ ᱠᱚ ᱦᱟᱸᱜ᱾ ᱱᱚᱣᱟᱴᱟᱜ ᱡᱟᱦᱟᱸ ᱚᱲᱟᱜ ᱠᱚ ᱵᱮᱱᱟᱣ ᱠᱟᱱᱟ ᱫᱚ ᱢᱩᱰᱟᱹ᱾ ᱢᱩᱰᱟᱹ ᱫᱚ ᱱᱚᱰᱮ ᱫᱚ ᱦᱟᱸᱜ ᱱᱮᱯᱟᱞᱤ ᱡᱟᱦᱟᱸ ᱢᱮᱱᱟᱜ ᱠᱚᱣᱟ, ᱱᱚᱰᱮᱱ ᱠᱚ ᱯᱤᱭᱳᱨ ᱱᱮᱯᱟᱞᱤ, ᱩᱱᱠᱩ ᱫᱚ ᱱᱚᱛᱮ ᱫᱚ ᱢᱩᱰᱟᱹ ᱠᱚ ᱢᱮᱛᱟ ᱠᱚᱣᱟ ᱦᱟᱸᱜ᱾ ᱛᱚ ᱩᱱᱠᱩᱣᱟᱜ ᱢᱤᱥᱛᱨᱤ ᱛᱮ ᱱᱚᱣᱟ ᱚᱲᱟᱜ ᱫᱚ ᱵᱮᱱᱟᱣ ᱠᱟᱱᱟ᱾ ᱢᱩᱰᱟᱹ ᱥᱤᱥᱴᱮᱢ ᱚᱲᱟᱜ᱾ ᱟᱪᱪᱷᱟ, ᱢᱩᱰᱟᱹ ᱥᱤᱥᱴᱮᱢ᱾ ᱟᱪᱪᱷᱟ, ᱦᱮᱸ᱾ ᱢᱩᱰᱟᱹ ᱫᱚ ᱱᱚᱝᱠᱟ ᱜᱮ ᱚᱲᱟᱜ ᱠᱚ ᱵᱮᱱᱟᱣᱟ? ᱦᱮᱸ, ᱞᱟᱦᱟᱛᱮ ᱱᱚᱝᱠᱟ ᱜᱮ ᱛᱟᱦᱮᱸ ᱠᱟᱱᱟ, ᱡᱚᱛᱚ ᱚᱲᱟᱜ ᱱᱚᱝᱠᱟ ᱜᱮ ᱛᱟᱦᱮᱸ ᱠᱟᱱᱟ᱾ ᱟᱪᱪᱷᱟ᱾ ᱱᱤᱛᱚᱜ ᱫᱚ ᱥᱤᱢᱮᱱᱴᱮᱰ ᱚᱲᱟᱜ ᱵᱮᱱᱟᱣ ᱠᱟᱱᱟ᱾ ᱠᱮᱫ ᱠᱷᱟᱹᱛᱤᱨ, ᱦᱮᱸ᱾ ᱦᱮᱸ᱾ ᱞᱟᱦᱟ ᱫᱚ ᱡᱚᱛᱚ ᱱᱚᱝᱠᱟ ᱜᱮ ᱛᱟᱦᱮᱸ ᱠᱟᱱᱟ᱾ ᱟᱪᱪᱷᱟ, ᱟᱪᱪᱷᱟ, ᱟᱪᱪᱷᱟ᱾ ᱦᱳᱭ, ᱦᱳᱭ, ᱚᱲᱟᱜ ᱫᱩᱣᱟᱹᱨ ᱧᱮᱞ ᱠᱮᱜᱼᱟᱹᱧ, ᱚᱲᱟᱜ ᱫᱩᱣᱟᱹᱨ ᱠᱚ ᱟᱹᱰᱤ ᱜᱮ ᱪᱮᱦᱨᱟ᱾ ᱟᱞᱮ ᱚᱱᱛᱮ ᱫᱚ ᱱᱚᱝᱠᱟᱱᱟᱜ ᱚᱲᱟᱜ ᱫᱩᱣᱟᱹᱨ ᱜᱮ ᱵᱟᱹᱱᱩᱜ ᱟᱱᱟ, ᱚᱱᱟᱛᱮ ᱧᱮᱞ ᱜᱮ ᱥᱟᱱᱟᱣᱟ ᱮᱠᱫᱚᱢ, ᱡᱮ ᱪᱮᱫ ᱞᱮᱠᱟ ᱟᱯᱮ ᱥᱮᱫ ᱚᱲᱟᱜ ᱫᱩᱣᱟᱹᱨ ᱠᱚ ᱢᱮᱱᱟᱜᱼᱟ ᱢᱮᱱᱛᱮ᱾ ᱦᱳᱭ, ᱚᱱᱟᱜᱮ᱾ ᱱᱚᱝᱠᱟ ᱴᱟᱹᱴᱤ ᱟᱛᱮ ᱜᱮ ᱤᱱᱟᱹ ᱯᱚᱨᱮ ᱱᱚᱛᱮ ᱨᱮ ᱦᱟᱥᱟ ᱞᱮ ᱠᱚ ᱞᱟᱴᱷᱟ ᱟᱠᱟᱫᱼᱟ᱾ ᱟᱪᱪᱷᱟ, ᱟᱪᱪᱷᱟ᱾ ᱢᱟᱱᱮ ᱯᱩᱨᱟᱹ ᱦᱟᱥᱟ ᱚᱲᱟᱜ ᱫᱚ ᱱᱚᱛᱮ ᱫᱚ ᱵᱟᱹᱱᱩᱜ ᱟᱱᱟ? ᱵᱟᱹᱱᱩᱜᱼᱟ, ᱴᱟᱹᱴᱤ ᱠᱟᱛᱮ ᱜᱮ᱾ ᱦᱚᱸ, ᱦᱚᱸ, ᱦᱚᱸ᱾ ᱴᱟᱹᱴᱤ ᱠᱟᱛᱮ ᱜᱮ, ᱡᱚᱛᱚ ᱜᱮ ᱮᱱᱛᱮ ᱴᱟᱹᱴᱤ ᱠᱟᱛᱮ ᱜᱮ᱾ ᱚᱱᱟ ᱚᱲᱟᱜ ᱦᱚᱸ ᱴᱟᱹᱴᱤ ᱠᱟᱛᱮ ᱜᱮ ᱦᱟᱥᱟ ᱠᱚ ᱞᱟᱜᱟᱣ ᱠᱟᱜᱼᱟ, ᱡᱚᱛᱚ ᱜᱮ ᱚᱱᱠᱟ ᱜᱮ ᱴᱟᱹᱴᱤ ᱠᱟᱛᱮ ᱜᱮ ᱦᱟᱥᱟ᱾ ᱟᱪᱪᱷᱟ, ᱟᱪᱪᱷᱟ᱾ ᱱᱚᱣᱟ ᱫᱚ ᱱᱚᱰᱮ ᱵᱟᱠᱷᱟᱨᱤ ᱠᱚ ᱞᱟᱹᱭᱟ, ᱱᱚᱰᱮ ᱜᱮ ᱦᱩᱲᱩ ᱠᱚ ᱫᱚᱦᱚᱭᱟ᱾ ᱟᱞᱮ ᱚᱱᱛᱮ ᱡᱩᱫᱤ ᱱᱚᱛᱮ ᱵᱟᱨᱦᱮ ᱨᱮ ᱦᱩᱲᱩᱢ ᱫᱚᱦᱚᱭᱟ ᱠᱚ ᱟᱹᱛᱠᱤᱨᱟ ᱞᱟᱹᱭ ᱞᱮᱠᱷᱟᱱ, ᱱᱚᱝᱠᱟ ᱦᱩᱲᱩ ᱠᱚᱫᱚ ᱦᱟᱸᱜ᱾ ᱟᱫᱚ ᱚᱱᱟᱛᱮ ᱡᱚᱛᱚ ᱦᱚᱲ ᱮᱠᱫᱚᱢ ᱚᱱᱟ ᱞᱟᱹᱜᱤᱫ ᱛᱮ ᱱᱚᱣᱟ ᱫᱚ ᱥᱚᱢᱦᱚ ᱨᱮᱱᱟᱜ ᱠᱟᱱᱟ ᱛᱚ, ᱟᱫᱚ ᱥᱚᱢᱦᱚ ᱠᱟᱛᱮ ᱢᱤᱢᱤᱫ ᱴᱤᱱ ᱞᱮ ᱫᱚᱦᱚᱭᱟ ᱟᱨ ᱡᱚᱢᱟᱜ ᱦᱚᱸᱞᱮ ᱫᱚᱦᱚᱭᱟ ᱱᱚᱣᱟ ᱨᱮᱜᱮ, ᱡᱚᱢᱟᱞᱮ᱾ ᱚᱲᱟᱜ ᱠᱷᱚᱱ ᱵᱟᱨᱦᱮ ᱨᱮᱜᱮ? ᱵᱟᱠᱚ ᱪᱤᱠᱟᱹᱭᱟ ᱚᱠᱚᱭ ᱦᱚᱸ? ᱵᱟᱠᱚ ᱤᱫᱤᱭᱟ, ᱵᱟᱠᱚ ᱤᱫᱤᱭᱟ᱾ ᱚ᱾ ᱛᱚ ᱯᱷᱤᱨ ᱱᱚᱝᱠᱟᱱᱟᱜ ᱡᱟᱭᱜᱟ ᱠᱟᱱᱟ ᱱᱚᱰᱮ ᱡᱟᱦᱟᱸ ᱠᱤ ᱦᱩᱲᱩ ᱠᱚ ᱫᱚᱦᱚᱭᱟ᱾ ᱦᱮᱸ᱾ ᱵᱟᱠᱚ ᱤᱫᱤᱭᱟ᱾ ᱵᱟᱠᱚ ᱤᱫᱤᱭᱟ ᱚᱠᱚᱭ ᱦᱚᱸ? ᱤᱫᱤ ᱦᱚᱸ ᱵᱟᱠᱚ, ᱦᱮᱸ, ᱵᱟᱠᱚ ᱤᱫᱤᱭᱟ᱾ ᱱᱚᱜᱼᱚᱭ ᱛᱮ ᱢᱤᱫ ᱵᱚᱪᱷᱚᱨ ᱫᱤᱱ ᱛᱟᱦᱮᱸᱭᱮᱱᱟ, ᱟᱨ ᱱᱚᱜᱼᱚᱭ ᱦᱚᱞᱟ ᱢᱟᱫᱷᱮᱨ ᱢᱟᱞᱮ ᱩᱰᱩᱠ ᱠᱟᱛᱮ ᱞᱮ ᱦᱟᱹᱴᱤᱧ ᱵᱟᱲᱟ ᱟᱠᱟᱫ, ᱡᱚᱢ ᱠᱮᱫ ᱞᱮ ᱱᱚᱣᱟ ᱵᱟᱠᱷᱨᱟ ᱨᱮᱱᱟᱜ ᱦᱩᱲᱩ᱾ ᱟᱪᱪᱷᱟ᱾ ᱛᱚ ᱯᱷᱤᱨ ᱱᱚᱣᱟ ᱠᱟᱱ ᱛᱟᱦᱮᱱᱟ ᱱᱮᱯᱟᱞ ᱫᱤᱥᱚᱢ ᱨᱮᱭᱟᱜ ᱥᱟᱱᱛᱟᱲ ᱟᱹᱛᱩ ᱟᱨ ᱥᱟᱱᱛᱟᱲ ᱚᱲᱟᱜ ᱠᱚ᱾ ᱪᱮᱫ ᱞᱮᱠᱟ ᱯᱮ ᱵᱩᱡᱷᱟᱹᱣ ᱠᱮᱜᱼᱟ ᱱᱚᱛᱮᱱᱟᱜ ᱚᱲᱟᱜ ᱠᱚ? ᱯᱞᱤᱡᱽ ᱠᱚᱢᱮᱱᱴ ᱠᱟᱛᱮ ᱞᱟᱹᱭ ᱛᱟᱵᱚᱱ ᱯᱮ᱾ ᱤᱧ ᱦᱚᱧ ᱢᱚᱱᱮᱭᱟ ᱠᱤ ᱵᱟᱝᱜᱮ ᱟᱯᱮᱭᱟᱜ ᱡᱟᱦᱟᱸ ᱠᱩᱠᱞᱤ ᱛᱟᱦᱮᱸ ᱠᱟᱱ ᱛᱟᱦᱮᱱᱟ ᱠᱤ ᱚᱲᱟᱜ ᱫᱮᱠᱷᱟᱣ ᱟᱞᱮ ᱢᱮ, ᱡᱚᱠᱤ ᱚᱲᱟᱜ ᱤᱧ ᱫᱮᱠᱷᱟᱣ ᱟᱯᱮᱭᱟ, ᱟᱨ ᱟᱯᱮ ᱜᱮ ᱪᱮᱫ ᱞᱮᱠᱟ ᱯᱮ ᱴᱷᱤᱠᱟᱹ ᱠᱮᱜᱼᱟ ᱟᱨ ᱛᱤᱱᱟᱹᱜ ᱢᱮᱪᱚᱜ ᱠᱟᱱᱟ ᱵᱟᱭ ᱢᱮᱪᱚᱜ ᱠᱟᱱᱟ ᱟᱵᱚ ᱡᱷᱟᱲᱠᱷᱚᱸᱰ, ᱩᱲᱤᱥᱥᱟ, ᱵᱟᱝᱜᱟᱞ ᱠᱷᱚᱱ, ᱛᱚ ᱯᱞᱤᱡᱽ ᱠᱚᱢᱮᱱᱴ ᱠᱟᱛᱮ ᱞᱟᱹᱭ ᱯᱮ᱾ ᱟᱨ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ ᱛᱟᱦᱮᱱ ᱠᱟᱱᱟ᱾ ᱡᱩᱫᱤ ᱯᱮ ᱠᱩᱥᱤᱭᱟᱜᱼᱟ ᱛᱚ ᱯᱷᱤᱨ ᱞᱟᱭᱤᱠ ᱠᱟᱜ ᱯᱮ, ᱥᱮᱭᱟᱨ ᱠᱟᱜ ᱯᱮ, ᱪᱮᱱᱮᱞ ᱠᱚ ᱥᱟᱵᱥᱠᱨᱟᱭᱤᱵ ᱠᱟᱜ ᱯᱮ᱾ ᱵᱟᱫ ᱵᱟᱹᱠᱤ ᱡᱚᱛᱚ ᱱᱟᱯᱟᱭ ᱜᱮ, ᱦᱤᱡᱩᱜ ᱠᱟᱱ ᱵᱞᱚᱜ ᱨᱮᱵᱚᱱ ᱧᱟᱯᱟᱢᱟ ᱦᱟᱸᱜ, ᱴᱷᱤᱠ ᱜᱮᱭᱟ? ᱛᱚ ᱯᱷᱤᱨ ᱵᱟᱭ ᱵᱟᱭ᱾ ᱣᱮᱥᱮ ᱵᱷᱤ ᱱᱤᱛᱚᱜ ᱫᱚ ᱤᱱᱰᱤᱭᱟ ᱨᱮ ᱴᱟᱭᱤᱢ ᱦᱩᱭᱩᱜ ᱠᱟᱱᱟ 6:07, ᱟᱨ ᱱᱚᱰᱮᱱᱟᱜ ᱫᱚ ᱱᱮᱯᱟᱞ ᱫᱚ 6:21 ᱦᱩᱭᱩᱜ ᱠᱟᱱᱟ, ᱢᱤᱱᱥ 15 ᱢᱤᱱᱤᱴ ᱨᱮᱭᱟᱜ ᱰᱤᱯᱷᱟᱨᱮᱱᱴ ᱢᱮᱱᱟᱜᱼᱟ, ᱴᱷᱤᱠ ᱜᱮᱭᱟ? ᱛᱚ ᱯᱷᱤᱨ ᱨᱩᱢ ᱛᱮ, ᱚᱲᱟᱜ ᱛᱮ ᱪᱟᱞᱟᱣ ᱦᱩᱭ ᱞᱮᱱ ᱜᱮ᱾ ᱟᱨ ᱱᱚᱛᱮ ᱨᱮ ᱡᱚᱴᱟᱣ ᱢᱮᱱᱟᱭᱟ ᱦᱟᱸᱜ, ᱨᱩᱢ ᱞᱤᱧ ᱪᱟᱞᱟᱜᱼᱟ᱾ ᱱᱩᱭ ᱛᱮᱦᱮᱧ ᱠᱷᱮᱞᱮ ᱪᱟᱞᱟᱜ ᱢᱮᱱᱛᱮ ᱱᱟ ᱵᱷᱟᱹᱭ, ᱱᱩᱭᱟᱜ ᱠᱷᱮᱞ ᱦᱚᱸ ᱛᱮᱦᱮᱧ ᱟᱵᱥᱮᱱᱴ ᱮᱱ ᱛᱟᱭᱟ ᱦᱟᱸᱜ᱾ ᱴᱷᱤᱠ ᱜᱮᱭᱟ, ᱚᱱᱠᱟ ᱦᱩᱭᱩᱜ ᱜᱮᱭᱟ, ᱪᱤᱠᱟᱹᱛᱮ ᱟᱹᱰᱤ ᱥᱟᱺᱜᱤᱧ ᱠᱷᱚᱱ ᱦᱮᱡ ᱟᱠᱟᱱᱟ, ᱛᱚ ᱯᱷᱤᱨ ᱚᱵভিᱭᱟᱥᱞᱤ ᱠᱟᱹᱡ ᱦᱟᱞᱠᱟ ᱫᱟᱬᱟ ᱫᱚᱨᱠᱟᱨᱚᱜ ᱠᱟᱱ ᱛᱟᱦᱮᱱ ᱜᱮᱭᱟ᱾ ᱴᱷᱤᱠ ᱜᱮᱭᱟ, ᱛᱚ ᱯᱷᱤᱨ ᱦᱤᱡᱩᱜ ᱠᱟᱱ ᱵᱞᱚᱜ ᱨᱮᱵᱚᱱ ᱧᱟᱯᱟᱢᱟ ᱦᱟᱸᱜ᱾